ᱟᱹᱞᱤᱧ ᱠᱚ ᱜᱚᱦᱚᱲ ᱟᱹᱜᱩ ᱠᱮᱫ ᱞᱤᱧ ᱛᱮ ᱤᱨᱤᱞ ᱛᱮᱫ ᱠᱚᱲᱟ ᱛᱮ ᱟᱨ ᱩᱱᱤ ᱫᱮᱵᱽᱱᱟᱛᱷ ᱥᱚᱨᱮᱱ ᱛᱮ, ᱩᱱᱠᱤᱱ ᱛᱮᱠᱤᱱ ᱟᱹᱞᱤᱧ ᱠᱤᱱ ᱫᱟᱞ ᱠᱮᱫ ᱞᱤᱧᱟᱹ᱾ ᱫᱟᱞ ᱠᱮᱫ ᱞᱤᱧᱟᱹ ᱠᱤᱱ, ᱞᱟᱡ ᱠᱚᱨᱮ ᱠᱚ ᱜᱚᱴᱟ ᱠᱤᱱ ᱛᱷᱤᱭᱟᱹ ᱟᱠᱟᱫ ᱞᱤᱧᱟᱹ, ᱡᱟᱦᱟᱸ ᱯᱟᱛᱟ ᱦᱚᱲᱢᱚ ᱠᱚᱨᱮ ᱠᱤᱱ ᱫᱟᱵ ᱟᱠᱟᱫ ᱞᱤᱧᱟᱹ, ᱚᱱᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱟᱨ ᱦᱮᱸ, ᱟᱨ ᱟᱫᱚᱞᱤᱧ ᱵᱩᱡᱮᱭᱟ, ᱯᱨᱚᱥᱟᱥᱚᱱ ᱴᱷᱮᱱ ᱥᱟᱥᱟᱝ ᱫᱟᱹᱦᱲᱤ ᱠᱟᱛᱮᱫ ᱟᱹᱞᱤᱧ ᱱᱮᱦᱚᱨ ᱠᱟᱛᱮᱫ ᱡᱚᱦᱚᱲ ᱠᱟᱛᱮᱫ ᱱᱚᱝᱠᱟᱞᱤᱧ ᱞᱟᱹᱭ ᱠᱟᱜᱼᱟ ᱡᱮ, "ᱥᱟᱨ, ᱟᱹᱞᱤᱧ ᱤᱱᱠᱩᱣᱟᱨᱤ ᱠᱚᱨᱵᱮᱱ ᱮᱴᱟ᱾" ᱛᱮᱦᱮᱧ ᱫᱷᱟᱹᱨᱤᱡ ᱯᱨᱚᱥᱟᱥᱚᱱ ᱵᱟᱠᱚ ᱟᱸᱡᱚᱢ ᱟᱠᱟᱫ᱾ ᱱᱤᱭᱟᱹ ᱜᱮ ᱡᱚᱛᱚ ᱠᱷᱚᱱ ᱞᱟᱡᱟᱣ ᱠᱷᱚᱱᱟᱜ ᱪᱮᱫ ᱢᱮᱱᱟᱜᱼᱟ? ᱟᱢᱤ ᱢᱟᱹᱡᱷᱤ ᱵᱟᱵᱟ ᱮᱠᱷᱚᱱᱳ 7 ᱱᱚᱢᱵᱚᱨ ᱯᱤᱲ ᱥᱤᱛᱟᱨᱟᱢ ᱥᱚᱨᱮᱱ᱾ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱦᱮᱡ ᱦᱩᱭ ᱠᱟᱱᱟ ᱳᱭᱮᱥᱴ ᱵᱮᱝᱜᱚᱞ ᱯᱚᱥᱪᱤᱢ ᱢᱮᱫᱽᱱᱟᱯᱩᱨ ᱠᱮᱥᱤᱭᱟᱲᱤ ᱛᱷᱟᱱᱟ ᱨᱮᱱᱟᱜ ᱪᱟᱞᱛᱟᱵᱮᱲᱟ ᱟᱛᱳ ᱨᱮ᱾ ᱟᱨ ᱱᱚᱰᱮ ᱢᱟᱹᱡᱷᱤ ᱵᱟᱵᱟ ᱚᱱᱟ ᱥᱟᱶᱛᱮ ᱢᱟᱹᱡᱷᱤ ᱦᱚᱯᱚᱱ ᱠᱚ ᱢᱮᱱᱟᱜ ᱠᱚᱣᱟ᱾ ᱮᱱᱠᱷᱟᱱ ᱢᱟᱹᱡᱷᱤ ᱵᱟᱵᱟ ᱛᱟᱠᱚ ᱚᱱᱟ ᱥᱟᱶᱛᱮ ᱦᱚᱯᱚᱱ ᱠᱚ ᱠᱟᱹᱴᱤᱡ ᱫᱩᱠ ᱨᱮᱠᱚ ᱯᱟᱲᱟᱣ ᱠᱟᱱᱟ ᱥᱮ ᱟᱱᱟᱴ ᱨᱮᱠᱚ ᱧᱩᱨᱩ ᱠᱟᱱᱟ᱾ ᱮᱱᱠᱷᱟᱱ ᱪᱮᱫ ᱟᱱᱟᱴ ᱨᱮᱠᱚ ᱧᱩᱨᱩ ᱠᱟᱱᱟ ᱚᱱᱟ ᱵᱚᱱ ᱵᱟᱲᱟᱭᱟ᱾ ᱟᱵᱚ ᱥᱟᱶᱛᱮ ᱱᱤᱛᱚᱜ ᱢᱟᱹᱡᱷᱤ ᱦᱚᱯᱚᱱ ᱠᱚ ᱢᱮᱱᱟᱜ ᱠᱚᱣᱟ᱾ ᱜᱚᱢᱠᱮ ᱡᱚᱦᱟᱨ ᱜᱮ, ᱟᱹᱵᱤᱱ ᱦᱩᱰᱤᱧ ᱥᱟᱺᱦᱤᱡ ᱩᱯᱨᱩᱢ ᱵᱤᱱ ᱮᱢ ᱠᱮᱭᱟ ᱟᱹᱰᱤ ᱱᱟᱯᱟᱭ ᱠᱚᱜᱼᱟ᱾ ᱦᱮᱸ, ᱡᱚᱦᱟᱨ ᱜᱮ, ᱟᱹᱞᱤᱧ ᱫᱚ ᱨᱚᱜᱷᱩᱱᱟᱛᱷ ᱥᱚᱨᱮᱱ᱾ ᱟᱨ ᱟᱹᱞᱤᱧ ᱤᱧ ᱫᱟᱫᱟ, ᱛᱟᱞᱟᱧ ᱫᱟᱫᱟ ᱫᱮᱵᱽᱱᱟᱛᱷ ᱥᱚᱨᱮᱱ, ᱪᱟᱞᱟᱱ ᱠᱟᱱ ᱛᱳᱢᱟᱨ 5/3/2022 ᱦᱤᱞᱳᱜ ᱟᱞᱮᱭᱟᱜ ᱧᱩᱛᱩᱢ ᱛᱮ ᱢᱤᱫ ᱮᱲᱮ ᱮᱲᱮ ᱯᱨᱚᱥᱚᱱ ᱨᱮ ᱚᱵᱷᱤᱡᱳᱜᱽ ᱞᱮᱫᱟᱭ᱾ ᱮᱠᱟᱞ ᱜᱮ᱾ ᱫᱤᱭᱮ ᱚᱱᱟ ᱚᱵᱷᱤᱡᱳᱜᱽ ᱨᱮ ᱤᱧ ᱫᱚᱠᱚ ᱜᱨᱮᱯᱛᱟᱨ ᱠᱤᱫᱤᱧᱟ᱾ ᱦᱮᱸ, ᱫᱤᱭᱮ ᱵᱟᱨ ᱛᱤ ᱡᱚᱲ ᱦᱟᱛ ᱠᱟᱛᱮ, ᱢᱮᱫ ᱫᱟᱜ ᱡᱚᱨᱚ ᱠᱟᱛᱮ ᱢᱮᱛᱟ ᱠᱮᱫ ᱠᱚᱣᱟ, "ᱜᱚᱢᱠᱮ, ᱟᱨ ᱟᱹᱞᱤᱧ ᱫᱚ ᱱᱚᱣᱟ ᱠᱚᱫᱚ ᱵᱟᱹᱞᱤᱧ ᱠᱟᱹᱭ ᱟᱠᱟᱫᱟ᱾" ᱵᱟᱠᱚ ᱟᱸᱡᱚᱢ ᱮᱫᱟ᱾ ᱟᱵᱚ ᱥᱚᱢᱟᱡᱽ ᱨᱮ ᱢᱟᱹᱡᱷᱤ ᱵᱟᱵᱟ ᱛᱟᱠᱚ ᱩᱱᱠᱩ ᱠᱚ ᱪᱟᱞᱟᱣ ᱠᱟᱛᱮ ᱠᱚ ᱱᱮᱦᱚᱨᱮᱱᱟ ᱩᱱᱠᱩ ᱴᱷᱮᱱ, ᱠᱤᱱᱛᱩ ᱠᱟᱛᱷᱟ ᱵᱟᱠᱚ ᱟᱸᱡᱚᱢ ᱞᱮᱫ ᱛᱟᱠᱚᱣᱟ᱾ ᱢᱮᱱᱠᱷᱟᱱ ᱪᱟᱞᱟᱣᱮᱱᱟ ᱱᱚᱜᱼᱚᱭ 21 ᱫᱤᱱ ᱟᱹᱞᱤᱧ ᱡᱮᱞ ᱠᱷᱟᱴᱟᱣ ᱠᱟᱛᱮ ᱞᱤᱧ ᱦᱮᱡ ᱮᱱᱟ᱾ ᱟᱹᱞᱤᱧᱟᱜ ᱞᱟᱭᱤᱯᱷ ᱨᱮ ᱚᱠᱟ ᱚᱞᱚᱜ ᱯᱟᱲᱦᱟᱜ ᱞᱤᱧ ᱫᱚᱦᱚ ᱞᱮᱫᱟ, ᱚᱱᱟ ᱢᱚᱫᱽᱫᱷᱮ ᱨᱮ ᱞᱟᱞ ᱫᱟᱜᱤ ᱧᱩᱨᱮᱱ ᱛᱟᱹᱞᱤᱧᱟ᱾ ᱟᱨ ᱫᱤᱥᱚᱢ ᱯᱟᱨᱜᱟᱱᱟ ᱯᱟᱦᱴᱟ ᱠᱷᱚᱱ ᱞᱤᱧ ᱱᱮᱦᱚᱨ ᱞᱤᱧ ᱫᱚᱦᱚᱭᱮᱫᱟ, ᱡᱟᱛᱮ ᱱᱚᱣᱟ ᱨᱮᱱᱟᱜ ᱥᱚᱨᱠᱟᱨ ᱨᱮᱱᱟᱜ ᱥᱟᱦᱟᱡᱽᱡᱚ ᱡᱮᱱᱚ ᱞᱤᱧ ᱧᱟᱢ ᱢᱟ᱾ ᱟᱨ ᱱᱤᱛᱚᱜ ᱯᱚᱨᱡᱚᱱᱛᱚ ᱛᱷᱟᱱᱟ ᱨᱮ ᱟᱞᱮ ᱧᱩᱛᱩᱢ ᱛᱮ ᱮᱲᱮ ᱮᱲᱮ ᱚᱵᱷᱤᱡᱳᱜᱽ ᱢᱮᱱᱟᱜ ᱜᱮᱭᱟ᱾ ᱟᱨ ᱯᱨᱚᱥᱟᱥᱚᱱ ᱞᱮ ᱞᱟᱹᱭᱟᱫ ᱠᱚ ᱨᱮᱦᱚᱸ ᱟᱞᱮᱭᱟᱜ ᱱᱚᱣᱟ ᱥᱚᱨᱠᱟᱨ ᱨᱮᱱᱟᱜ ᱠᱟᱛᱷᱟ ᱫᱚ ᱵᱟᱠᱚ ᱟᱸᱡᱚᱢ ᱮᱫᱟ᱾ ᱜᱚᱢᱠᱮ, ᱡᱟᱦᱟᱸ ᱵᱤᱱ ᱢᱮᱱᱮᱫ ᱮᱲᱮ ᱮᱲᱮ ᱠᱟᱛᱷᱟ, ᱪᱮᱫ ᱮᱲᱮ ᱮᱲᱮ ᱠᱟᱛᱷᱟ? ᱮᱲᱮ ᱮᱲᱮ ᱠᱟᱛᱷᱟ ᱫᱚ ᱡᱚᱢᱤ ᱡᱟᱭᱜᱟ ᱵᱤᱥᱚᱭ ᱦᱤᱥᱟᱹᱵ ᱛᱮ ᱛᱳᱢᱟᱨ ᱱᱚᱜᱼᱚᱭ ᱟᱞᱮ ᱢᱟ ᱵᱚᱭᱦᱟ ᱵᱚᱭᱦᱟ ᱡᱚᱛᱚ ᱞᱮ ᱦᱟᱹᱴᱤᱧ ᱪᱟᱵᱟ ᱟᱠᱟᱫ ᱛᱟᱞᱮᱭᱟ, ᱡᱮ ᱡᱟᱨ ᱡᱮ ᱡᱟᱨ ᱡᱟᱭᱜᱟ ᱨᱮ ᱢᱮᱱᱟᱜ ᱠᱚᱣᱟ᱾ ᱫᱤᱭᱮ ᱱᱚᱜᱼᱚᱭ ᱡᱮ ᱛᱳᱢᱟᱨ ᱢᱟᱱᱮ ᱤᱧ ᱫᱟᱫᱟ ᱛᱟᱠᱚ ᱠᱚ ᱠᱮᱥ ᱟᱠᱟᱫᱟ ᱢᱟᱱᱮ ᱯᱨᱚᱥᱟᱥᱚᱱ ᱴᱷᱮᱱ, ᱛᱳᱢᱟᱨ ᱡᱮ ᱡᱩᱫᱤ ᱵᱟᱹᱲᱛᱤ ᱞᱤᱧ ᱧᱟᱢᱟ᱾ ᱟᱫᱚ ᱪᱮᱫ ᱚᱱᱟ ᱠᱚ ᱤᱫᱤ ᱠᱟᱛᱮ ᱢᱟᱱᱮ ᱮᱲᱮ ᱮᱲᱮ ᱠᱟᱛᱷᱟ ᱫᱚ ᱦᱩᱭᱩᱜ ᱠᱟᱱᱟ ᱡᱮ ᱟᱞᱮ ᱩᱱᱠᱤᱱ ᱪᱮᱛᱟᱱ ᱨᱮ ᱚᱛᱛᱟᱪᱟᱨ ᱦᱩᱭᱩᱜᱼᱟ, ᱡᱮ ᱫᱟᱞᱮᱫ ᱠᱤᱱᱟᱞᱤᱧ, ᱤᱱᱠᱟᱹ ᱠᱚ ᱚᱵᱷᱤᱡᱳᱜᱽ ᱠᱟᱫᱟ᱾ ᱚᱡᱚᱛᱷᱟ ᱠᱟᱛᱷᱟ, ᱟᱫᱚ ᱮᱲᱮ ᱠᱟᱛᱷᱟ ᱪᱮᱫ? ᱚᱱᱠᱟ ᱞᱮᱠᱟᱛᱮ᱾ ᱟᱨ ᱚᱱᱟ ᱠᱚ ᱤᱫᱤ ᱠᱟᱛᱮ ᱟᱹᱵᱤᱱ ᱯᱩᱞᱤᱥ ᱨᱮᱠᱚ ᱤᱫᱤ ᱞᱮᱫ ᱵᱤᱱᱟ? ᱦᱮᱸ, ᱦᱮᱸ, ᱦᱮᱸ᱾ ᱟᱪᱪᱷᱟ, ᱚᱱᱟ ᱛᱟᱭᱚᱢ ᱟᱹᱵᱤᱱ ᱯᱩᱞᱤᱥ ᱨᱮᱵᱤᱱ ᱥᱮᱱ ᱞᱮᱱ ᱛᱟᱦᱮᱸᱫ ᱥᱮ ᱯᱨᱚᱥᱟᱥᱚᱱ ᱴᱷᱮᱱ ᱵᱤᱱ ᱥᱮᱱ ᱞᱮᱱᱟ? ᱦᱮᱸ, ᱯᱨᱚᱥᱟᱥᱚᱱ ᱫᱚ ᱟᱹᱞᱤᱧ ᱱᱟᱢᱵᱟᱨ ᱠᱚ ᱤᱫᱤ ᱠᱮᱫ ᱛᱟᱹᱞᱤᱧᱟ, ᱡᱮ ᱠᱚ ᱦᱚᱦᱚ ᱯᱟᱴᱮ ᱠᱮᱫ ᱞᱤᱧᱟ᱾ ᱟᱫᱚ ᱦᱚᱦᱚ ᱯᱟᱴᱮ ᱠᱟᱛᱮ ᱞᱤᱧ ᱪᱮᱫᱟᱜ ᱠᱚ ᱦᱚᱦᱚ ᱠᱟᱫᱟ, ᱟᱹᱞᱤᱧ ᱪᱟᱞᱟᱣ ᱞᱮᱱ ᱜᱮᱭᱟᱞᱤᱧ᱾ ᱡᱮᱦᱮᱛᱩ ᱦᱚᱦᱚ ᱠᱟᱫᱟ ᱢᱟᱹᱱᱢᱤ, ᱪᱟᱞᱟᱣ ᱫᱚ ᱞᱟᱹᱠᱛᱤ ᱠᱟᱱ ᱜᱮᱭᱟ, ᱪᱟᱞᱟᱣ ᱮᱱᱟᱞᱤᱧ᱾ ᱡᱮ ᱪᱟᱞᱟᱣ ᱠᱟᱛᱮ ᱟᱫᱚ ᱩᱱᱤ ᱟᱞᱮ ᱵᱟᱹᱦᱩ, ᱚᱠᱚᱭ ᱤᱧ ᱫᱟᱫᱟ ᱵᱟᱹᱦᱩ, ᱟᱫᱚ ᱩᱱᱤᱜᱮ ᱞᱟᱹᱭᱟᱭ ᱠᱟᱱᱟ ᱠᱚ, ᱩᱱᱠᱩ ᱠᱚ ᱞᱟᱹᱭᱟᱭ ᱠᱟᱱᱟ ᱡᱮ ᱟᱹᱵᱤᱱ ᱫᱚ ᱠᱮᱥ ᱵᱤᱱ ᱛᱚᱵᱮ᱾ ᱛᱚᱵᱮ ᱟᱫᱚ ᱟᱹᱞᱤᱧᱟᱜ ᱧᱩᱛᱩᱢ ᱵᱟᱠᱚ ᱵᱟᱲᱟᱭ ᱛᱟᱦᱮᱸᱫ᱾ ᱛᱟᱨᱯᱚᱨᱮ ᱠᱚ ᱟᱨᱚ ᱠᱚ ᱞᱟᱹᱭᱟ, ᱫᱤᱠᱩ ᱛᱮᱠᱚ ᱢᱮᱱ ᱦᱚᱪᱚᱭᱮᱫᱟ ᱡᱮ ᱟᱹᱵᱤᱱᱟᱜ ᱧᱩᱛᱩᱢ ᱪᱮᱫ? ᱟᱹᱞᱤᱧ ᱞᱤᱧ ᱞᱟᱹᱭ ᱠᱮᱫᱟ, ᱤᱧ ᱫᱚ ᱨᱚᱵᱤᱱᱫᱨᱚᱱᱟᱛᱷ ᱥᱚᱨᱮᱱ ᱠᱟᱱᱟᱞᱤᱧ᱾ ᱱᱩᱭᱟᱜ ᱧᱩᱛᱩᱢ ᱧᱚᱜ ᱡᱩᱲᱤ ᱛᱟᱭ ᱵᱤᱱ᱾ ᱟᱨ ᱫᱤᱭᱮ ᱞᱟᱹᱭ ᱠᱟᱱᱟ, ᱟᱹᱵᱤᱱ ᱫᱚ ᱛᱤᱸᱜᱩ ᱫᱟᱲᱮᱭᱟᱜ ᱵᱤᱱ᱾ ᱟᱫᱚ ᱟᱨᱚ ᱠᱚ ᱞᱟᱹᱭ ᱦᱚᱪᱚᱭᱮᱫᱟ ᱡᱮ ᱱᱩᱭᱟᱜ ᱢᱳᱵᱟᱭᱤᱞ ᱫᱚ ᱨᱮᱡ ᱠᱟᱛᱮ ᱫᱚᱦᱚ ᱠᱟᱜ ᱛᱟᱭ ᱵᱤᱱ᱾ ᱚᱱᱟ ᱠᱚ ᱵᱮᱵᱚᱦᱟᱨ ᱠᱟᱫᱟ᱾ ᱮᱱᱠᱷᱟᱱ ᱯᱨᱚᱥᱟᱥᱚᱱ ᱴᱷᱮᱱ ᱟᱹᱵᱤᱱ ᱵᱤᱱ ᱪᱟᱞᱟᱣ ᱮᱱᱟ, ᱯᱨᱚᱥᱟᱥᱚᱱ ᱪᱮᱫ ᱠᱚ ᱞᱟᱹᱭᱫᱟ ᱡᱮ ᱟᱹᱵᱤᱱ ᱵᱤᱱ ᱞᱟᱹᱭᱟᱫ ᱠᱚ ᱛᱟᱦᱮᱸᱫ ᱡᱮ ᱱᱚᱣᱟ ᱫᱚ ᱫᱚᱞ ᱨᱮᱭᱟᱜ ᱵᱟᱝ ᱠᱟᱱᱟ? ᱦᱳᱭ, ᱱᱚᱣᱟ ᱪᱮᱫ ᱠᱚ ᱞᱟᱹᱭᱫᱟ ᱵᱚᱞᱛᱮ, ᱢᱟᱱᱮ ᱠᱳᱱᱳ ᱡᱟᱪᱟᱭ ᱪᱮᱫ ᱦᱚᱸ ᱵᱟᱠᱚ ᱤᱭᱟᱹ ᱞᱮᱫᱟ᱾ ᱟᱹᱞᱤᱧ ᱫᱚᱦᱚ ᱠᱮᱫ ᱞᱤᱧᱟ ᱠᱚ ᱥᱚᱸᱜᱮ ᱥᱟᱶ ᱠᱚ, ᱢᱟᱱᱮ ᱛᱟᱨᱯᱚᱨ ᱫᱤᱱ ᱥᱮᱛᱟᱜ ᱫᱚ ᱪᱮᱫ ᱟᱹᱞᱤᱧ ᱠᱚ ᱯᱟᱴᱟ ᱠᱮᱫ ᱞᱤᱧᱟ ᱠᱚ ᱢᱮᱫᱽᱱᱤᱯᱩᱨ ᱨᱮ᱾ ᱦᱮᱸ᱾ ᱮᱱᱠᱷᱟᱱ ᱟᱵᱚ ᱥᱟᱶᱛᱮ ᱢᱟᱹᱡᱷᱤ ᱵᱟᱵᱟ ᱛᱟᱹᱠᱤᱱ ᱢᱮᱱᱟᱜ ᱠᱤᱱᱟ᱾ ᱮᱱᱠᱷᱟᱱ ᱢᱟᱹᱡᱷᱤ ᱵᱟᱵᱟ ᱛᱟᱹᱠᱤᱱ ᱴᱷᱮᱱ ᱢᱤᱫ ᱵᱟᱨ ᱠᱟᱛᱷᱟ ᱵᱚᱱ ᱵᱟᱲᱟᱭᱟ᱾ ᱢᱟᱹᱡᱷᱤ ᱵᱟᱵᱟ, ᱡᱟᱦᱟᱸ ᱞᱮᱠᱟ ᱦᱟᱸᱜ ᱱᱩᱠᱤᱱ ᱠᱤᱱ ᱢᱮᱱ ᱠᱮᱫᱟ ᱡᱟᱦᱟᱸ ᱜᱷᱚᱴᱚᱱᱟ ᱠᱚ, ᱟᱫᱚ ᱚᱱᱟ ᱠᱚ ᱤᱫᱤ ᱠᱟᱛᱮ ᱟᱹᱵᱤᱱ ᱪᱮᱫ ᱵᱤᱱ ᱢᱮᱱᱟ? ᱦᱮᱸ, ᱟᱹᱞᱤᱧ ᱞᱤᱧ ᱢᱮᱱ ᱦᱚᱪᱚᱭᱮᱫᱟ, ᱡᱮᱴᱟ ᱱᱩᱠᱩ ᱵᱚᱭᱦᱟ ᱢᱚᱫᱽᱫᱷᱮ ᱨᱮ ᱵᱤᱥᱮᱥ ᱠᱚᱨᱮ ᱜᱷᱚᱴᱚᱱᱟ ᱜᱷᱚᱴᱟᱣ ᱞᱮᱱᱟ, ᱛᱚᱠᱷᱚᱱ ᱫᱚ ᱢᱤᱫᱴᱟᱝ ᱫᱟᱹᱭ ᱟᱹᱭᱠᱟᱹᱣ ᱛᱮ ᱧᱮᱞ ᱞᱮᱠᱷᱟᱱ ᱫᱚ ᱢᱟᱹᱡᱷᱤ ᱵᱟᱵᱟ ᱴᱷᱮᱱ ᱯᱨᱚᱛᱷᱚᱢ ᱠᱚ ᱦᱤᱡᱩᱜ ᱜᱮᱭᱟ᱾ ᱟᱹᱞᱤᱧ ᱴᱷᱮᱱ ᱦᱮᱡ ᱟᱠᱟᱱᱟ᱾ ᱦᱮᱡ ᱠᱟᱛᱮ ᱟᱹᱞᱤᱧ ᱡᱮᱦᱮᱛᱩ ᱛᱷᱤᱨ ᱞᱮᱠᱟᱱ ᱠᱟᱛᱷᱟ ᱞᱤᱧ ᱞᱟᱹᱭᱟᱫ ᱠᱚᱣᱟ, ᱡᱮ ᱟᱞᱚᱯᱮ ᱠᱟᱹᱭᱡᱟᱹ ᱠᱷᱟᱹᱯᱟᱹᱨᱤᱜᱼᱟ, ᱠᱤᱱᱛᱩ ᱩᱱᱤ ᱫᱮᱵᱽᱱᱟᱛᱷ ᱥᱚᱨᱮᱱ ᱫᱚ ᱵᱟᱭ ᱢᱟᱱᱟᱣ ᱞᱮᱫ ᱜᱮᱭᱟ᱾ ᱢᱤᱫ ᱨᱚᱠᱚᱢᱮ ᱨᱚᱲ ᱤᱫᱤ ᱠᱮᱜᱼᱟ, ᱛᱟᱨᱯᱚᱨ ᱫᱤᱱ ᱥᱮᱛᱟᱜ ᱫᱷᱟᱹᱵᱤᱡ ᱨᱚᱲ ᱤᱫᱤ ᱠᱮᱜᱼᱟ᱾ ᱨᱚᱲ ᱤᱫᱤ ᱠᱮᱫ ᱠᱷᱟᱱ ᱫᱚ ᱢᱚᱬᱮ ᱢᱟᱯᱟᱡᱤ ᱴᱷᱮᱱ ᱪᱟᱞᱟᱣ ᱠᱟᱛᱮ ᱫᱩᱲᱩᱵ ᱠᱟᱛᱮ ᱞᱮ ᱟᱞᱳᱪᱚᱱᱟ ᱞᱮ ᱠᱚᱨᱟᱣ ᱠᱮᱜᱼᱟ᱾ ᱟᱞᱳᱪᱚᱱᱟ ᱫᱩᱲᱩᱵ ᱨᱮ ᱠᱤᱱᱛᱩ ᱩᱯᱚᱥᱛᱷᱤᱛ ᱛᱚᱠᱷᱚᱱ ᱫᱚ ᱵᱟᱭ ᱛᱟᱦᱮᱸ ᱞᱮᱱᱟ᱾ ᱵᱟᱭ ᱛᱟᱦᱮᱸ ᱞᱮᱱᱟ᱾ ᱫᱤᱛᱤᱭᱚ ᱵᱟᱨ ᱨᱮ ᱛᱟᱨᱯᱚᱨ ᱫᱤᱱ ᱞᱮ ᱰᱮᱴ ᱟᱫᱮᱭᱟ, ᱛᱟᱨᱯᱚᱨ ᱫᱤᱱ ᱩᱯᱚᱥᱛᱷᱤᱛ ᱞᱮ ᱛᱟᱦᱮᱸ ᱞᱮᱱᱟ, ᱠᱤᱱᱛᱩ ᱩᱱᱤ ᱫᱚ ᱚᱞᱨᱮᱰᱤ ᱢᱤᱫᱴᱟᱝ ᱚᱥᱟᱹᱜᱩᱱ ᱜᱷᱚᱴᱟᱣ ᱠᱮᱜᱼᱟ ᱜᱟᱞᱢᱟᱨᱟᱣ ᱛᱟᱞᱟ᱾ ᱚᱥᱟᱹᱜᱩᱱ ᱛᱟᱞᱟ ᱨᱮ ᱜᱷᱚᱴᱟᱣ ᱠᱮᱫ ᱠᱷᱟᱱ ᱫᱚ ᱫᱟᱞᱮ ᱡᱚᱢ, ᱫᱟᱞ ᱟᱠᱟᱫᱮᱭᱟ ᱱᱤᱡᱮᱨᱟᱜ ᱛᱤ ᱛᱮ᱾ ᱟᱡ ᱜᱤᱫᱽᱨᱟᱹ ᱱᱤᱡᱮᱨ ᱛᱤ ᱛᱮ ᱫᱟᱞ ᱟᱠᱟᱫᱮᱭᱟ᱾ ᱟᱡ ᱛᱤ ᱵᱟᱵᱟ ᱥᱮᱱ ᱠᱟᱛᱮ ᱟᱡ ᱵᱟᱵᱟ ᱜᱮ ᱫᱟᱞ ᱟᱠᱟᱫᱮᱭᱟ᱾ ᱠᱤᱱᱛᱩ ᱚᱱᱟ ᱠᱮᱥ ᱜᱮ ᱱᱩᱠᱩ ᱪᱮᱛᱟᱱ ᱨᱮ ᱯᱩᱨᱟᱹ ᱤᱭᱟᱹ ᱠᱟᱱᱟ, ᱥᱟᱶᱛᱮ ᱟᱹᱞᱤᱧ ᱦᱚᱸ ᱡᱚᱲᱤᱛᱚ ᱟᱠᱟᱫ ᱞᱤᱧᱟ᱾ ᱛᱮᱦᱮᱧ ᱡᱮ ᱟᱹᱞᱤᱧ ᱜᱮ ᱢᱤᱫᱴᱮᱱ ᱫᱩᱠ ᱞᱤᱧ ᱵᱩᱡᱷᱟᱹᱣ᱾ ᱟᱵᱤᱱᱟᱜ ᱧᱩᱛᱩᱢ ᱛᱮᱦᱚᱸ ᱠᱮᱥ ᱦᱩᱭ ᱟᱠᱟᱱᱟ? ᱟᱹᱞᱤᱧ ᱧᱩᱛᱩᱢ ᱛᱮ ᱪᱷᱚ ᱡᱚᱱ ᱞᱮ ᱟᱥᱟᱢᱤ ᱟᱠᱟᱱᱟ᱾ ᱚᱱᱟ ᱨᱮ ᱟᱹᱞᱤᱧ ᱮᱨᱟ ᱦᱚᱸ ᱤᱭᱟᱹ ᱟᱠᱟᱱᱟ᱾ ᱟᱹᱞᱤᱧ ᱫᱚ ᱚᱸᱰᱮ ᱵᱷᱟᱹᱜᱤ ᱢᱟᱱᱮ ᱵᱤᱪᱟᱹᱨ ᱥᱮ ᱜᱟᱞᱢᱟᱨᱟᱣ ᱥᱮ ᱢᱤᱫᱴᱮᱱ ᱥᱚᱢᱚᱥᱥᱟ ᱥᱚᱢᱟᱫᱷᱟᱱ ᱥᱮᱱ ᱠᱟᱛᱮ ᱟᱹᱞᱤᱧ ᱞᱤᱧ ᱡᱚᱲᱤᱛᱚ ᱮᱱᱟ ᱮᱨᱟ ᱦᱚᱸ᱾ ᱛᱚ ᱡᱟᱜᱮ ᱢᱤᱫᱴᱟᱝ ᱜᱮ ᱟᱹᱞᱤᱧ ᱞᱤᱧ ᱟᱛᱟᱦᱟᱛ ᱫᱚᱞᱤᱧ ᱵᱩᱡᱷᱟᱹᱣᱟ, ᱯᱨᱚᱥᱟᱥᱚᱱ ᱴᱷᱮᱱ ᱥᱟᱥᱟᱝ ᱫᱟᱹᱦᱲᱤ ᱠᱟᱛᱮᱫ ᱟᱹᱞᱤᱧ ᱱᱮᱦᱚᱨ ᱠᱟᱛᱮᱫ ᱡᱚᱦᱚᱲ ᱠᱟᱛᱮᱫ ᱱᱚᱝᱠᱟᱞᱤᱧ ᱞᱟᱹᱭ ᱠᱟᱜᱼᱟ ᱡᱮ ᱥᱟᱨ ᱟᱹᱞᱤᱧ ᱤᱱᱠᱩᱭᱟᱨᱤ ᱠᱚᱨᱵᱮᱱ ᱱᱮᱛᱟ᱾ ᱛᱮᱦᱮᱧ ᱫᱷᱟᱹᱨᱤᱡ ᱯᱨᱚᱥᱟᱥᱚᱱ ᱵᱟᱠᱚ ᱟᱸᱡᱚᱢ ᱟᱠᱟᱫ᱾ ᱱᱤᱭᱟᱹ ᱜᱮ ᱡᱚᱛᱚ ᱠᱷᱚᱱ ᱞᱟᱡᱟᱣ ᱠᱟᱱᱟ ᱪᱮᱫ ᱢᱮᱱᱟᱜᱼᱟ? ᱟᱢᱤ ᱢᱟᱹᱡᱷᱤ ᱵᱟᱵᱟ ᱮᱠᱷᱟᱱᱮ 7 নম্বর ᱯᱤᱲ ᱥᱤᱛᱟᱨᱟᱢ ᱥᱚᱨᱮᱱ, ᱯᱤᱲ ᱜᱚᱰᱮᱛ, সত্যিকার যে সমাজের কাজ করে থাকে আপনি ইনকোয়ারি করবেন। যদি ইনকোয়ারি যদি আমরা প্রকৃত আসামি হই, প্রত্যেকগুলোকে এনে আমরা আপনার কাছে হাজির করব। ᱱᱚᱝᱠᱟᱱᱟᱜ ᱤᱧ ᱫᱷᱟᱨᱚᱥᱛᱟ ᱠᱟᱛᱮ ᱤᱧ ᱞᱟᱹᱭ ᱠᱟᱜᱼᱟ᱾ ᱛᱮᱦᱮᱧ ᱫᱷᱟᱹᱨᱤᱡ ᱯᱨᱚᱥᱟᱥᱚᱱ ᱟᱸᱡᱚᱢ ᱜᱮ ᱵᱟᱭ ᱟᱸᱡᱚᱢᱟ᱾ ᱛᱮᱦᱮᱧ ᱫᱷᱟᱹᱨᱤᱡ ᱤᱧ ᱮᱨᱟ ᱦᱚᱞᱟ ᱫᱷᱟᱹᱨᱤᱡ ᱜᱮ ᱚᱛᱷᱚᱪᱚ ᱵᱤᱱᱟ ᱫᱳᱥ ᱨᱮ ᱮᱠᱷᱚᱱᱳ ᱟᱥᱟᱢᱤ ᱢᱮᱱᱟᱭ ᱜᱮᱭᱟ᱾ ᱦᱚᱞᱟ ᱜᱮ ᱱᱚᱝᱠᱟ ᱠᱚ ᱡᱷᱟᱢᱮᱞᱟ ᱞᱮᱱᱟ ᱠᱚ, ᱩᱱᱤ ᱠᱚ ᱵᱟᱹᱦᱩ ᱠᱩᱲᱤ ᱡᱷᱟᱢᱮᱞᱟ ᱞᱮᱫᱟᱭ, ᱱᱚᱰᱮᱱ ᱠᱚ ᱥᱟᱵ ᱠᱟᱛᱮ ᱛᱷᱟᱱᱟ ᱠᱚ ᱤᱫᱤ ᱞᱮᱫᱟ, ᱛᱷᱟᱱᱟ ᱩᱞᱴᱟᱹ ᱠᱚ ᱨᱩᱣᱟᱹᱲ ᱞᱟᱜᱟ ᱨᱩᱣᱟᱹᱲ ᱠᱮᱫ ᱠᱚᱣᱟ᱾ ᱮᱠᱷᱚᱱᱳ ᱛᱟᱫᱮᱨᱠᱮ ᱠᱮᱥ ᱫᱮᱣᱟ ᱦᱚᱵᱮ᱾ ᱥᱟᱶᱛᱮ ᱱᱩᱭ ᱢᱤᱫᱴᱮᱱ ᱜᱤᱫᱽᱨᱟᱹ ᱢᱮᱱᱟᱭᱟ ᱵᱟᱯᱤ ᱥᱚᱨᱮᱱ, ᱩᱱᱤ ᱵᱮᱪᱟᱨᱟ ᱞᱩᱠᱩᱱ ᱞᱩᱠᱩᱱ ᱢᱮᱱᱟᱭᱟ, ᱡᱩᱫᱤ ᱵᱤᱱ ᱫᱟᱲᱮᱭᱟᱜ ᱠᱷᱟᱱ ᱤᱱᱴᱟᱨᱵᱷᱤᱭᱩ ᱦᱟᱛᱟᱣ ᱫᱟᱲᱮᱭᱟᱜ ᱛᱟᱭᱟ᱾ ᱚᱱᱟ ᱥᱟᱶᱛᱮ ᱡᱟᱦᱟᱸ ᱞᱮᱠᱟ ᱟᱹᱵᱤᱱ ᱦᱟᱸᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱥᱟᱞᱟᱜ ᱡᱚᱯᱲᱟᱣ ᱢᱮᱱᱟᱜ ᱵᱤᱱᱟ, ᱮᱱᱠᱷᱟᱱ ᱯᱟᱨᱜᱟᱱᱟ ᱵᱟᱵᱟ ᱛᱟᱠᱚ ᱥᱟᱞᱟᱜ ᱱᱚᱣᱟ ᱤᱫᱤ ᱠᱟᱛᱮ ᱵᱤᱱ ᱜᱟᱞᱚᱪ ᱞᱮᱫᱟ ᱥᱮ ᱵᱟᱝ? ᱦᱮᱸ, ᱯᱟᱨᱜᱟᱱᱟ ᱵᱟᱵᱟ ᱥᱟᱞᱟᱜ ᱜᱟᱞᱚᱪ ᱟᱠᱟᱫᱟ, ᱫᱚᱨᱠᱷᱟᱥᱛᱚ ᱞᱤᱧ ᱡᱚᱢᱟ ᱟᱠᱟᱫ ᱠᱚᱣᱟ, ᱛᱤᱱ ᱫᱤᱱ ᱯᱟᱨᱜᱟᱱᱟ ᱵᱟᱵᱟ ᱪᱮᱫ ᱠᱚ ᱪᱤᱠᱟᱹᱭᱟ, ᱩᱱᱠᱩ ᱪᱮᱛᱟᱱ ᱨᱮᱜᱮ ᱟᱹᱞᱤᱧ ᱢᱮᱱᱟᱜ ᱞᱤᱧᱟ᱾ ᱮᱱᱠᱷᱟᱱ ᱯᱟᱨᱜᱟᱱᱟ ᱢᱚᱦᱚᱞᱟᱜ ᱛᱟᱺᱜᱤ ᱨᱮᱜᱮ ᱢᱮᱱᱟᱜ ᱵᱤᱱᱟ᱾ ᱮᱱᱠᱷᱟᱱ ᱱᱚᱣᱟ ᱛᱟᱨᱯᱚᱨᱮ ᱟᱫᱚ ᱟᱹᱞᱤᱧ ᱚᱸᱰᱮ ᱡᱚᱠᱷᱚᱱ ᱟᱹᱞᱤᱧ ᱦᱚᱲ ᱡᱚᱠᱷᱚᱱ ᱟᱡ ᱜᱮ ᱛᱟᱭ ᱥᱟᱵ ᱜᱚᱦᱚᱲ ᱨᱩᱣᱟᱹᱲ ᱠᱟᱛᱮ ᱛᱮ ᱫᱟᱞᱮ ᱞᱟᱹᱜᱤᱫᱚᱜᱼᱟ, ᱛᱚᱠᱷᱚᱱ ᱟᱹᱞᱤᱧ ᱦᱚᱲ ᱟᱹᱞᱤᱧ ᱞᱤᱧ ᱥᱟᱵ ᱫᱟᱞ ᱠᱮᱫᱮ ᱛᱟᱹᱞᱤᱧᱟ, ᱟᱹᱞᱤᱧ ᱞᱤᱧ ᱥᱟᱵ ᱟᱠᱟᱫᱮᱭᱟ᱾ ᱚᱸᱰᱮ ᱠᱷᱚᱱ ᱟᱹᱞᱤᱧ ᱦᱚᱲ ᱴᱷᱮᱱ ᱠᱷᱚᱱ ᱟᱹᱞᱤᱧ ᱠᱚ ᱜᱚᱦᱚᱲ ᱟᱹᱜᱩ ᱠᱮᱫ ᱞᱤᱧ ᱛᱮ ᱤᱨᱤᱞ ᱛᱮᱫ ᱠᱚᱲᱟ ᱛᱮ ᱟᱨ ᱩᱱᱤ ᱫᱮᱵᱽᱱᱟᱛᱷ ᱥᱚᱨᱮᱱ ᱛᱮ, ᱩᱱᱠᱤᱱ ᱛᱮᱠᱤᱱ ᱟᱹᱞᱤᱧ ᱠᱤᱱ ᱫᱟᱞ ᱠᱮᱫ ᱞᱤᱧᱟᱹ᱾ ᱫᱟᱞ ᱠᱮᱫ ᱞᱤᱧᱟᱹ ᱠᱤᱱ, ᱞᱟᱡ ᱠᱚᱨᱮ ᱠᱚ ᱜᱚᱴᱟ ᱠᱤᱱ ᱛᱷᱤᱭᱟᱹ ᱟᱠᱟᱫ ᱞᱤᱧᱟᱹ, ᱡᱟᱦᱟᱸ ᱯᱟᱛᱟ ᱦᱚᱲᱢᱚ ᱠᱚᱨᱮ ᱠᱤᱱ ᱫᱟᱵ ᱟᱠᱟᱫ ᱞᱤᱧᱟᱹ, ᱚᱱᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱟᱨ ᱯᱟᱨᱜᱟᱱᱟ ᱢᱚᱦᱚᱞ ᱨᱮ ᱟᱹᱞᱤᱧ ᱦᱚᱲᱮ ᱛᱟᱦᱮᱱᱟ ᱥᱮ ᱠᱟᱹᱢᱤᱭᱟᱭ, ᱡᱟᱦᱟᱸ ᱚᱱᱟ ᱨᱮᱦᱚᱸ ᱞᱤᱧ ᱯᱨᱚᱥᱛᱟᱵ ᱠᱮᱜᱼᱟ ᱡᱮ ᱱᱚᱰᱮᱱᱤᱡ ᱡᱚᱜᱚ ᱯᱟᱨᱜᱟᱱᱟ ᱵᱟᱵᱟᱭ ᱛᱟᱦᱮᱸ ᱠᱟᱱ ᱛᱟᱞᱮᱭᱟ, ᱟᱹᱞᱤᱧ ᱛᱚᱠᱷᱚᱱ ᱦᱚᱥᱯᱤᱴᱟᱞ ᱨᱮᱞᱤᱧ ᱛᱟᱦᱮᱸ ᱠᱟᱱᱟ᱾ ᱛᱚᱠᱷᱚᱱ ᱡᱚᱜᱚ ᱵᱟᱵᱟᱭ ᱞᱟᱹᱭᱟᱫ ᱞᱮᱠᱷᱟᱱ ᱞᱤᱧ, ᱩᱱᱤ ᱞᱟᱹᱭᱮᱫᱼᱟ, "ᱦᱳ, ᱛᱟᱦᱚᱞᱮ ᱴᱷᱤᱠ ᱜᱮᱭᱟ, ᱤᱧᱤᱧ ᱥᱚᱢᱟᱫᱷᱟᱱᱟ᱾" ᱛᱟᱨᱯᱚᱨᱮ ᱩᱱᱤᱭᱟᱜ ᱵᱷᱚᱨᱥᱟ ᱨᱮᱞᱮ ᱛᱟᱦᱮᱸᱭᱮᱱᱟ, ᱟᱞᱮ ᱫᱚᱨᱠᱷᱟᱥᱛᱚ ᱚᱱᱟ ᱠᱷᱟᱹᱛᱤᱨ ᱛᱮ ᱵᱟᱞᱮ ᱡᱚᱢᱟ ᱫᱟᱲᱮ ᱠᱟᱣᱜᱼᱟ᱾ ᱡᱮ ᱟᱞᱮ ᱞᱟᱹᱭ ᱠᱮᱜᱼᱟ ᱛᱟᱦᱮᱱᱟ, ᱤᱧ ᱛᱟᱦᱮᱱ ᱛᱩᱞᱩᱡ ᱛᱮ ᱛᱟᱦᱮᱱᱟ, ᱤᱧ ᱵᱟᱵᱤᱱ ᱱᱚᱣᱟ ᱢᱤᱫᱴᱟᱝ ᱯᱟᱨᱜᱟᱱᱟ ᱢᱚᱦᱚᱞ ᱟᱹᱵᱤᱱ ᱵᱟᱵᱤᱱ ᱵᱤᱥᱥᱟᱹᱥᱟᱜ ᱠᱟᱱᱟ᱾ ᱛᱚᱠᱷᱚᱱ ᱟᱹᱞᱤᱧ ᱞᱤᱧ ᱞᱟᱹᱭ ᱠᱮᱜᱼᱟ, ᱦᱚᱸ, ᱟᱹᱞᱤᱧ ᱞᱤᱧ ᱵᱤᱥᱥᱟᱹᱥᱟᱜ ᱠᱟᱱᱟ, ᱛᱟᱦᱚᱞᱮ ᱟᱢᱟᱜ ᱠᱟᱛᱷᱟ ᱚᱱᱩᱥᱟᱨ ᱜᱮ, ᱩᱱᱤ ᱫᱚ ᱟᱞᱮᱭᱟᱜ ᱠᱟᱛᱷᱟ ᱚᱱᱩᱥᱟᱨ, ᱟᱡᱟᱜ ᱠᱟᱛᱷᱟ ᱚᱱᱩᱥᱟᱨ ᱜᱮ ᱟᱞᱮ ᱞᱮ ᱛᱟᱦᱮᱸᱭᱮᱱᱟ᱾ ᱛᱟᱨᱯᱚᱨᱮ ᱩᱱᱤ ᱟᱨᱦᱚᱸ ᱪᱮᱫ ᱮ ᱪᱤᱠᱟᱹ ᱠᱮᱜᱼᱟ, ᱡᱮ ᱢᱟᱨᱟᱝ ᱠᱚᱲᱟ ᱜᱤᱫᱽᱨᱟᱹ ᱡᱮᱞ ᱨᱮ ᱥᱟᱢᱵᱟᱣ ᱦᱚᱪᱚ ᱠᱮᱫᱮ ᱠᱷᱟᱹᱛᱤᱨ ᱩᱱᱤ ᱟᱨᱦᱚᱸᱭ ᱩᱰᱩᱠ ᱠᱮᱫᱮᱭᱟ, ᱵᱟᱹᱦᱩ ᱠᱩᱲᱤ ᱪᱤᱱᱛᱟᱹ ᱠᱮᱫ ᱛᱮ ᱟᱨᱦᱚᱸᱭ ᱩᱰᱩᱠ ᱦᱚᱪᱚ ᱠᱟᱫᱮᱭᱟ᱾ ᱩᱰᱩᱠ ᱠᱮᱫᱮᱭᱟ, ᱯᱷᱮᱨ ᱚᱱᱟ ᱯᱷᱟᱸᱠᱟ ᱨᱮ ᱧᱟᱢ ᱠᱟᱜᱼᱟ, ᱩᱱᱤ ᱞᱟᱹᱭᱮᱜᱼᱟ, "ᱦᱳ, ᱛᱟᱦᱚᱞᱮ ᱞᱮ ᱜᱟᱞᱢᱟᱨᱟᱣ ᱞᱮᱜᱮ, ᱛᱟᱨᱯᱚᱨᱮ ᱯᱮ ᱠᱮᱥᱟ᱾" ᱟᱞᱮ ᱢᱟᱲᱟᱝ ᱢᱤᱫᱴᱟᱝ ᱜᱟᱞᱢᱟᱨᱟᱣ ᱞᱮ ᱦᱩᱭ ᱞᱮᱱ ᱜᱮ, ᱟᱨ ᱛᱷᱟᱱᱟ ᱨᱮᱦᱚᱸ ᱞᱮ ᱞᱟᱹᱭ ᱠᱟᱫᱟ, ᱟᱞᱮ ᱞᱮ ᱜᱟᱞᱢᱟᱨᱟᱣ ᱞᱮᱜᱮ, ᱛᱟᱨᱯᱚᱨᱮ ᱟᱯᱮ ᱩᱱᱤᱭᱟᱜ ᱠᱮᱥ ᱯᱮ ᱦᱟᱛᱟᱣ ᱛᱟᱭᱟ᱾ ᱩᱱᱤ ᱚᱯᱷᱤᱥᱟᱨ ᱦᱚᱸ ᱞᱟᱹᱭ ᱦᱩᱭ ᱠᱟᱱᱟ᱾ ᱛᱟ ᱥᱚᱛᱛᱮ ᱨᱮᱦᱚᱸ ᱟᱞᱮᱭᱟᱜ ᱠᱟᱛᱷᱟ ᱵᱟᱝ ᱢᱟᱱᱟᱣ ᱵᱟᱛᱟᱣ ᱠᱟᱛᱮ ᱚᱯᱷᱤᱥᱟᱨ ᱫᱚ ᱩᱱᱤᱭᱟᱜ ᱤᱭᱟᱹ ᱫᱚ, ᱫᱚᱨᱠᱷᱟᱥᱛᱚ ᱫᱚᱭ ᱦᱟᱛᱟᱣ ᱠᱮᱫ ᱛᱟᱭᱟ, ᱠᱮᱥ ᱫᱚᱭ ᱦᱟᱛᱟᱣ ᱠᱮᱫ ᱛᱟᱭᱟ, ᱟᱨ ᱟᱞᱮᱭᱟᱜ ᱠᱮᱥ ᱫᱚ ᱡᱷᱚᱛᱚ ᱛᱟᱨᱯᱚᱨ ᱫᱤᱱ ᱦᱤᱞᱳᱜ ᱤᱧ ᱧᱟᱛᱟᱧ ᱮᱨᱟᱭ ᱪᱟᱞᱟᱣ ᱞᱮᱱᱟ, ᱤᱧᱟᱹᱜ ᱢᱮᱰᱤᱠᱮᱞ ᱨᱤᱯᱳᱨᱴ ᱡᱷᱚᱛᱚ ᱚᱱᱟ ᱫᱚᱨᱠᱷᱟᱥᱛᱚ ᱤᱫᱤ ᱠᱟᱛᱮ ᱪᱟᱞᱟᱣ ᱮᱱᱟ, ᱡᱷᱚᱛᱚ ᱠᱚ ᱪᱟᱯᱟᱫ ᱜᱤᱰᱤ ᱟᱠᱟᱫ ᱛᱟᱭᱟ᱾ ᱛᱟᱦᱞᱮ ᱱᱚᱣᱟ ᱚᱠᱚᱭ ᱠᱚ ᱫᱟᱞ ᱟᱠᱟᱫᱮᱭᱟ, ᱩᱱᱤ ᱦᱤᱡᱩᱜ ᱢᱟᱭ, ᱟᱢ ᱢᱟ ᱵᱷᱟᱹᱜᱤ ᱦᱚᱲ᱾ ᱚᱠᱚᱭ ᱠᱚ ᱫᱟᱞ ᱟᱠᱟᱫᱮᱭᱟ, ᱛᱚᱠᱷᱚᱱ ᱤᱧ ᱢᱟ ᱚᱥᱩᱥᱛᱷᱚ, ᱛᱚᱠᱷᱚᱱ ᱪᱟᱞᱟᱣ ᱵᱟᱹᱧ ᱫᱟᱲᱮᱭᱟᱜ ᱠᱟᱱᱟ᱾ ᱟᱨ ᱱᱚᱣᱟ ᱠᱟᱛᱷᱟ ᱛᱟᱦᱮᱸ ᱠᱟᱱᱟ ᱡᱮ ᱟᱞᱮ ᱡᱚᱛᱚᱠᱷᱚᱱ ᱵᱟᱞᱮ ᱦᱤᱡᱩᱜ ᱠᱟᱱᱟ ᱦᱚᱥᱯᱤᱴᱟᱞ ᱠᱷᱚᱱ, ᱛᱚᱛᱚᱠᱷᱚᱱ ᱟᱯᱮ ᱵᱤᱪᱟᱹᱨ ᱡᱮ ᱠᱮᱥ ᱟᱞᱚᱯᱮ ᱦᱟᱛᱟᱣ ᱛᱟᱭᱟ᱾ ᱟᱞᱮ ᱛᱮ ᱟᱞᱮᱭᱟᱜ ᱥᱚᱢᱟᱡᱽ ᱨᱮᱱᱟᱜ ᱵᱟᱯᱮ ᱵᱟᱲᱟᱭᱟ ᱥᱮ ᱪᱮᱫ? ᱟᱞᱮ ᱡᱮ ᱢᱟᱹᱡᱷᱤ ᱥᱤᱥᱴᱮᱢ ᱢᱮᱱᱟᱜ ᱛᱟᱞᱮᱭᱟ ᱢᱮᱱᱛᱮ᱾ ᱦᱮᱸ᱾ ᱟᱪᱪᱷᱟ, ᱱᱚᱣᱟ ᱟᱛᱳ ᱨᱮ ᱛᱤᱱᱟᱹᱜ ᱜᱟᱱ ᱚᱲᱟᱜ ᱢᱮᱱᱟᱜᱼᱟ ᱥᱮ ᱛᱤᱱᱟᱹᱜ ᱜᱟᱱ ᱦᱚᱲ ᱢᱮᱱᱟᱜ ᱠᱚᱣᱟ? 16 ᱛᱷᱮᱠᱮ 17 ᱚᱲᱟᱜ, ᱵᱮᱥᱤ ᱫᱚ ᱵᱟᱹᱱᱩᱜ ᱞᱮᱭᱟ᱾ ᱮᱱᱠᱷᱟᱱ ᱱᱚᱣᱟ ᱠᱚ ᱤᱫᱤ ᱠᱟᱛᱮ ᱡᱟᱦᱟᱸ ᱞᱮᱠᱟ ᱱᱤᱛ ᱵᱚᱱ ᱵᱟᱲᱟᱭ ᱠᱮᱫᱟ, ᱱᱚᱰᱮ ᱢᱤᱫᱴᱟᱝ ᱜᱷᱚᱴᱚᱱᱟ ᱜᱷᱚᱴᱟᱣ ᱠᱟᱱᱟ, ᱡᱟᱦᱟᱸ ᱫᱚ ᱥᱟᱱᱟᱢ ᱠᱚ ᱢᱟᱹᱡᱷᱤ ᱟᱭᱳ, ᱢᱟᱹᱡᱷᱤ ᱵᱟᱵᱟ ᱛᱟᱠᱚ, ᱚᱱᱟ ᱥᱟᱶᱛᱮ ᱟᱹᱛᱩ ᱵᱚᱭᱦᱟ ᱠᱚᱠᱚ ᱢᱮᱛᱟᱜ ᱵᱚᱱᱟ᱾ ᱮᱱᱠᱷᱟᱱ ᱱᱚᱣᱟ ᱤᱫᱤ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱡᱟᱱᱟᱣ ᱟᱠᱟᱫ ᱠᱚᱣᱟ᱾ ᱮᱱᱠᱷᱟᱱ ᱩᱱᱠᱩ ᱪᱮᱫ ᱪᱮᱫ ᱥᱴᱮᱯ ᱠᱚ ᱦᱟᱛᱟᱣ ᱮᱫᱟ, ᱚᱠᱟ ᱞᱮᱠᱟ ᱠᱚ ᱥᱚᱞᱦᱮ ᱜᱚᱴᱟᱭᱮᱫᱟ, ᱚᱱᱟ ᱥᱟᱱᱟᱢᱟᱜ ᱵᱚᱱ ᱵᱟᱲᱟᱭᱟ, ᱥᱟᱱᱟᱢᱟᱜ ᱤᱧ ᱵᱟᱲᱟᱭ ᱦᱚᱪᱚ ᱵᱚᱱᱟ᱾